ᱜᱟᱝᱜᱟ ᱯᱷᱤᱞᱢᱥ, ᱢᱩᱦᱩᱨᱛ ᱵᱟᱭ, ᱥᱟᱠᱟᱢ ᱟᱞᱚᱢ ᱚᱲᱮᱡᱟ᱾ ᱮᱠᱥᱚᱱ᱾ ᱮᱭ, ᱵᱟᱢ ᱢᱮᱛᱟᱫᱤᱧᱟ? ᱪᱮᱫᱟᱜ? ᱯᱳᱭᱞᱳ ᱫᱤᱱ ᱵᱟᱝ ᱵᱟᱰᱟᱭ ᱠᱟᱛᱮ ᱵᱟᱝ ᱴᱷᱤᱠᱤᱧ ᱨᱚᱲ ᱞᱮᱫ ᱢᱮᱭᱟ᱾ ᱪᱤᱠᱟᱹ ᱠᱮᱫ ᱢᱮᱭᱟ? ᱯᱨᱚᱛᱷᱚᱢ ᱫᱤᱱᱟᱜ ᱯᱨᱚᱛᱷᱚᱢ ᱫᱤᱱ ᱪᱮᱫ ᱞᱮᱠᱟ ᱟᱫᱚᱢ ᱚᱞ ᱠᱮᱜᱼᱟ? ᱪᱮᱫ ᱤᱧ ᱚᱞᱟ? ᱚᱱᱛᱚᱨ ᱡᱩᱞᱩᱜ ᱠᱟᱱ, ᱠᱚᱲᱟᱢ ᱚᱴᱮᱡᱚᱜ ᱠᱟᱱ, ᱢᱚᱪᱟ ᱵᱟᱭ ᱠᱮᱴᱮᱡᱚᱜ ᱠᱟᱱ᱾ ᱱᱚᱣᱟ ᱢᱟ ᱢᱤᱫᱴᱟᱝ ᱥᱟᱭᱨᱤᱢ ᱞᱟᱹᱭ ᱠᱮᱜᱼᱟ, ᱟᱫᱚᱧ ᱠᱩᱞᱤ ᱫᱟᱲᱮᱭᱟᱢᱟ ᱚᱠᱚᱭ ᱞᱟᱹᱜᱤᱫ? ᱯᱟᱞᱮᱧ ᱞᱟᱹᱭᱟ ᱟᱢ ᱞᱟᱹᱜᱤᱫ᱾ ᱪᱮᱫᱟᱜ? ᱢᱚᱱᱮ ᱢᱮ, ᱟᱢ ᱫᱚ ᱢᱤᱫᱴᱟᱝ ᱥᱤᱠᱟᱹᱨᱤᱭᱟᱹ᱾ ᱥᱮᱸᱫᱽᱨᱟ ᱵᱩᱨᱩ ᱨᱮ ᱫᱟᱜ ᱛᱮᱛᱟᱝ ᱛᱮᱜᱮᱢ ᱞᱚᱦᱚᱫ ᱪᱟᱹᱨᱤ ᱟᱠᱟᱱᱟ᱾ ᱟᱨ ᱟᱢ ᱥᱟᱢᱟᱝ ᱨᱮᱜᱮ ᱵᱩᱨᱩ ᱥᱚᱸᱜᱷᱟ ᱡᱷᱟᱨᱱᱟ ᱰᱟᱹᱰᱤ ᱫᱟᱜ᱾ ᱟᱫᱚ ᱦᱟᱴ ᱥᱟᱠᱟᱢ ᱠᱷᱟᱞᱟᱜ ᱢᱮ, ᱜᱚᱴᱮ ᱥᱟᱠᱟᱢ ᱯᱷᱩᱲᱩᱜ ᱢᱮ, ᱟᱨ ᱵᱟᱱᱟᱨ ᱛᱤᱛᱮ ᱟᱸᱡᱽᱞᱮ ᱠᱟᱛᱮ ᱡᱮᱸᱵᱮᱫᱚᱜ ᱪᱮᱫᱟᱜ ᱮᱢ ᱵᱚᱛᱚᱨᱚᱜ ᱠᱟᱱᱟ? ᱠᱟᱴ! ᱳᱠᱮ᱾ ᱟᱞᱚᱢ ᱚᱲᱮᱡᱟ, ᱱᱚᱣᱟ ᱯᱷᱤᱞᱢ ᱨᱮᱱᱟᱜ ᱢᱩᱦᱩᱨᱛ ᱦᱩᱭᱱᱟ, ᱡᱟᱦᱟᱸ ᱫᱚ ᱟᱵᱚ ᱫᱤᱥᱚᱢ ᱡᱟᱦᱮᱨ ᱠᱚᱨᱚᱱᱰᱤ ᱨᱮ᱾ ᱟᱨ ᱱᱚᱣᱟ ᱥᱤᱱᱮᱢᱟ ᱨᱮᱫᱚ ᱱᱟᱦᱟᱜ ᱯᱨᱚᱰᱭᱩᱥᱟᱨ ᱞᱮᱠᱟᱛᱮ ᱜᱚᱝᱜᱟ ᱨᱟᱱᱤ ᱛᱷᱟᱯᱟ ᱛᱟᱹᱠᱤᱱ ᱢᱮᱱᱟᱜ ᱠᱤᱱᱟ᱾ ᱟᱨ ᱱᱚᱣᱟ ᱨᱤᱱ ᱚᱱᱚᱞᱤᱭᱟᱹ ᱫᱚᱠᱤᱱ ᱦᱩᱭᱩᱜ ᱠᱟᱱᱟ ᱱᱟᱦᱟᱜ ᱚᱞ ᱠᱷᱚᱵᱟ ᱢᱟᱱᱥᱤᱝ ᱢᱟᱹᱡᱷᱤ᱾ ᱟᱨ ᱱᱚᱣᱟ ᱨᱮ ᱡᱟᱦᱟᱸ ᱫᱤᱥᱟᱹ ᱠᱤᱱ ᱩᱫᱩᱜᱮᱜᱼᱟ, ᱩᱱᱠᱤᱱ ᱫᱚ ᱱᱟᱦᱟᱜ ᱫᱚᱥᱨᱚᱛᱷ ᱦᱟᱸᱥᱫᱟ, ᱟᱵᱚ ᱞᱮᱡᱮᱱᱰᱟᱨᱤ ᱡᱟᱦᱟᱸᱭ ᱯᱷᱤᱞᱢ ᱢᱮᱠᱟᱨ ᱠᱟᱱᱟ ᱠᱤᱱ᱾ ᱟᱨ ᱱᱚᱣᱟ ᱨᱮ ᱯᱟᱴᱷᱚᱠᱤᱭᱟᱹ ᱠᱚᱫᱚ ᱟᱹᱞᱤᱧ ᱢᱮᱱᱟᱜ ᱞᱤᱧᱟ, ᱟᱨᱚ ᱫᱩᱢᱠᱟ ᱠᱷᱚᱱ ᱴᱤᱱᱟ ᱦᱮᱢᱵᱨᱚᱢ, ᱥᱟᱶᱛᱮ ᱡᱚᱭ ᱢᱩᱨᱢᱩ, ᱟᱨ ᱟᱥᱟᱢ ᱠᱷᱚᱱ ᱯᱨᱤᱭᱚ ᱦᱮᱢᱵᱨᱚᱢ, ᱟᱨᱚ ᱯᱟᱨᱩᱞ ᱦᱟᱸᱥᱫᱟ, ᱟᱭᱢᱟ ᱱᱚᱝᱠᱟᱱ ᱟᱨᱴᱤᱥᱴ ᱠᱚᱵᱚᱱ ᱧᱮᱞ ᱠᱚᱣᱟ ᱱᱟᱦᱟᱜ ᱱᱚᱣᱟ ᱥᱤᱱᱮᱢᱟ ᱨᱮ᱾ ᱟᱨ ᱱᱚᱣᱟ ᱥᱤᱱᱮᱢᱟ ᱨᱮᱱᱟᱜ ᱠᱟᱹᱦᱱᱤ ᱫᱚ ᱱᱟᱦᱟᱜ ᱟᱯᱮ ᱯᱷᱤᱞᱢ ᱧᱮᱞ ᱠᱟᱛᱮ ᱜᱮᱯᱮ ᱵᱟᱰᱟᱭ ᱧᱟᱢᱟ᱾ ᱟᱨ ᱟᱹᱰᱤ ᱠᱩᱨᱩᱢᱩᱴᱩ ᱟᱛᱮ ᱱᱚᱣᱟ ᱞᱮ ᱮᱛᱚᱦᱚᱵ ᱟᱠᱟᱫ ᱛᱟᱦᱮᱱ ᱱᱟᱦᱟᱜ᱾ ᱟᱨ ᱡᱟᱦᱟᱸ ᱜᱮ ᱚᱠᱴᱳᱵᱚᱨ ᱢᱟᱥ ᱠᱚᱛᱮ ᱞᱮ ᱪᱮᱥᱴᱟᱭᱮᱫᱼᱟ ᱱᱚᱣᱟ ᱯᱷᱤᱞᱢ ᱢᱟᱨᱠᱮᱴ ᱨᱮ ᱟᱬᱜᱚ ᱞᱟᱹᱜᱤᱫ ᱛᱮ᱾ ᱟᱨ ᱛᱮᱦᱮᱧ ᱠᱷᱚᱱ ᱡᱟᱦᱟᱸ ᱢᱩᱦᱩᱨᱛ ᱮᱱᱟ, ᱛᱮ ᱟᱹᱰᱤ ᱞᱮᱛᱟᱲ ᱜᱮᱞᱮ ᱠᱟᱹᱢᱤ ᱤᱫᱤᱭᱟ ᱱᱟᱦᱟᱜ, ᱟᱨ ᱞᱚᱜᱚᱱ ᱛᱮ ᱞᱚᱜᱚᱱ ᱟᱯᱮ ᱛᱟᱞᱟᱨᱮ ᱱᱚᱣᱟ ᱯᱷᱤᱞᱢ ᱞᱮ ᱩᱫᱩᱜ ᱥᱚᱫᱚᱨ ᱟᱯᱮᱭᱟ᱾ ᱢᱟ ᱛᱚᱵᱮ, ᱟᱯᱮ ᱡᱟᱦᱟᱸ ᱞᱮᱠᱟ ᱱᱤᱛ ᱫᱷᱟᱹᱨᱤᱡ ᱟᱹᱞᱤᱧᱟᱜ ᱥᱤᱱᱮᱢᱟ ᱠᱚᱯᱮ ᱧᱮᱞ ᱟᱨ ᱫᱩᱞᱟᱹᱲ ᱯᱮ ᱮᱢ ᱟᱠᱟᱫᱼᱟ, ᱱᱚᱝᱠᱟ ᱜᱮ ᱱᱚᱣᱟ ᱥᱤᱱᱮᱢᱟ ᱦᱚᱸ ᱱᱟᱦᱟᱜ ᱫᱩᱞᱟᱹᱲ ᱮᱢᱟᱜ ᱯᱮ, ᱱᱚᱣᱟ ᱜᱤᱧ ᱟᱥᱟᱭᱟ᱾ ᱟᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱥᱩᱨᱮᱱᱫᱨᱚ ᱴᱩᱰᱩ᱾